कर दिए। ᱛᱤᱦᱤᱧᱟᱜ ᱡᱟᱦᱟᱸ ᱯᱨᱳᱜᱨᱟᱢ ᱱᱚᱰᱮ ᱥᱚᱢᱯᱨᱤᱛᱤ ᱵᱷᱚᱵᱚᱱ ᱨᱮ ᱧᱮᱞ ᱯᱮ ᱦᱮᱡ ᱞᱮᱱᱟ, ᱟᱫᱚ ᱪᱮᱫ ᱞᱮᱠᱟ ᱯᱮ ᱵᱩᱡᱽ ᱵᱟᱲᱟ ᱠᱮᱫ ᱛᱟᱵᱚᱱᱟ? ᱟᱫᱚ ᱥᱮᱨᱢᱟ ᱯᱟᱹᱨᱤ ᱨᱮ ᱪᱮᱫ ᱞᱮᱠᱟ ᱱᱚᱝᱠᱟ ᱯᱟᱹᱨᱤ ᱞᱮᱠᱟ ᱜᱮᱯᱮ ᱵᱩᱡᱽ ᱠᱮᱫᱟ ᱯᱮ? ᱦᱮᱸ, ᱥᱮᱨᱢᱟ ᱯᱟᱹᱨᱤ ᱞᱮᱠᱟ ᱜᱮᱞᱮ ᱵᱩᱡᱽ ᱠᱮᱫᱟ, ᱮᱠᱫᱚᱢ ᱵᱚᱞᱮ᱾ ᱟᱹᱰᱤ ᱨᱟᱹᱥᱠᱟᱹ, ᱟᱹᱰᱤ ᱨᱟᱹᱥᱠᱟᱹ᱾ ᱞᱮᱠᱟ ᱜᱮᱞᱮ ᱵᱩᱡᱽ ᱠᱮᱫᱟ᱾ ᱟᱹᱰᱤ ᱨᱟᱹᱥᱠᱟᱹ ᱜᱮ ᱛᱚ? ᱦᱮᱸ᱾ ᱱᱚᱝᱠᱟ ᱜᱮ ᱦᱤᱡᱩᱜ ᱛᱟᱵᱚᱱ ᱯᱮ, ᱦᱮᱸ? ᱦᱮᱸ, ᱦᱮᱸ᱾ ᱥᱟᱱᱟᱢ ᱥᱤᱱᱮᱢᱟ ᱠᱚ ᱧᱮᱞ ᱛᱟᱵᱚᱱ ᱯᱮ, ᱡᱚᱛᱚ ᱥᱤᱱᱮᱢᱟ ᱜᱮ ᱢᱚᱡᱽ ᱦᱩᱭᱩᱜᱼᱟ᱾ ᱟᱨ ᱥᱮᱨᱢᱟ ᱯᱟᱹᱨᱤ ᱡᱟᱦᱟᱸ ᱠᱟᱱᱟ ᱱᱚᱣᱟ ᱥᱤᱱᱮᱢᱟ, ᱱᱚᱣᱟ ᱥᱤᱱᱮᱢᱟ ᱥᱟᱱᱟᱢ ᱦᱚᱲ ᱜᱮ ᱧᱮᱞ ᱛᱟᱵᱚᱱ ᱯᱮ᱾ ᱟᱞᱮ ᱥᱩᱫᱷᱩ ᱳᱭᱮᱥᱴ ᱵᱮᱝᱜᱚᱞ ᱫᱚ ᱵᱟᱝ, all over country, all over India ᱱᱚᱣᱟ ᱪᱟᱞᱟᱜᱼᱟ᱾ ᱤᱵᱷᱮᱱ ᱛᱟᱲᱟᱛᱟᱲᱤ ᱠᱤᱪᱷᱩ ᱮᱯ ᱨᱮᱦᱚᱸ ᱞᱚᱧᱪ ᱨᱮᱭᱟᱜ ᱞᱮ ᱪᱮᱥᱴᱟᱭ ᱫᱟᱞᱮ᱾ ᱛᱚ ᱥᱟᱱᱟᱢ ᱠᱚᱜᱮ ᱢᱟ ᱛᱟᱦᱮᱱ ᱛᱟᱵᱚᱱ ᱯᱮ ᱟᱞᱮ ᱥᱟᱶ᱾ ᱟᱨᱚ ᱠᱤᱪᱷᱩ ᱫᱚᱨᱥᱚᱠ ᱢᱮᱱᱟᱜ ᱠᱚᱣᱟ, ᱩᱱᱠᱩ ᱠᱚ ᱥᱟᱶ ᱠᱟᱹᱴᱤᱡ ᱨᱚᱯᱚᱲ ᱞᱮᱱ ᱜᱮᱵᱚᱱ ᱱᱟᱥᱮ᱾ ᱦᱮᱸ, ᱯᱷᱳᱱ ᱠᱟᱫᱮᱭᱟ, ᱠᱩᱱᱟᱞᱮ ᱯᱷᱳᱱ ᱠᱟᱫᱮᱭᱟ᱾ ᱱᱤᱛᱚᱜ ᱵᱚᱱ ᱧᱮᱞ ᱧᱟᱢᱮᱫ ᱠᱚᱣᱟ ᱥᱮᱨᱢᱟ ᱯᱟᱹᱨᱤ ᱨᱮᱱ ᱦᱤᱨᱳ ᱦᱤᱨᱳᱭᱤᱱ, ᱦᱤᱨᱳ ᱦᱤᱨᱳᱭᱤᱱ ᱥᱟᱶᱛᱮ ᱟᱭᱢᱟ ᱵᱤᱴᱤ ᱢᱟᱹᱭ ᱛᱟᱠᱚ ᱢᱮᱱᱟᱜ ᱠᱚᱣᱟ ᱥᱮ ᱟᱨᱚ ᱞᱟᱹᱴᱩ ᱠᱚᱦᱚᱸ ᱢᱮᱱᱟᱜ ᱠᱚᱣᱟ᱾ ᱩᱱᱠᱩ ᱱᱤᱛᱚᱜ ᱯᱷᱳᱴᱳ ᱥᱮᱥᱚᱱ ᱨᱮᱠᱚ ᱧᱮᱞ ᱧᱟᱢᱮᱫ ᱠᱚᱣᱟ ᱯᱮ᱾ ᱟᱹᱰᱤ ᱢᱚᱡᱽ ᱨᱚᱢᱚᱠ ᱡᱷᱚᱢᱚᱠ ᱛᱮ ᱛᱮᱦᱮᱧᱟᱜ ᱱᱚᱣᱟ ᱯᱨᱳᱜᱨᱟᱢ ᱦᱩᱭ ᱠᱟᱱᱟ᱾ ᱯᱨᱳᱜᱨᱟᱢ ᱥᱟᱶ ᱥᱟᱶᱛᱮ ᱦᱤᱨᱳ ᱦᱤᱨᱳᱭᱤᱱ ᱠᱚᱦᱚᱸ ᱵᱚᱱ ᱧᱮᱞ ᱧᱟᱢᱮᱫ ᱠᱚᱣᱟ ᱵᱚᱱ᱾ ᱚ, ᱱᱚᱣᱟ ᱫᱷᱟᱨᱮ ᱵᱚᱱ ᱧᱮᱞ ᱧᱟᱢ ᱫᱟᱵᱚᱱ ᱴᱤᱱᱟ, ᱴᱤᱱᱟ ᱫᱚ ᱮᱠᱫᱚᱢ ᱟᱫ ᱪᱟᱵᱟ ᱟᱠᱟᱱᱟᱭ᱾ ᱟᱨ ᱴᱤᱱᱟ, ᱡᱟᱦᱟᱱᱟᱜ ᱞᱟᱹᱭ ᱛᱟᱵᱚᱱ ᱢᱮ, ᱱᱩᱱᱟᱹᱜ ᱜᱟᱱ ᱫᱚᱨᱥᱚᱠ ᱛᱟᱞᱟᱨᱮ ᱟᱢ ᱪᱮᱫ ᱞᱮᱠᱟᱢ ᱵᱩᱡᱮᱫ ᱛᱟᱵᱚᱱᱟ? ᱵᱮᱥ ᱜᱮ, ᱟᱹᱰᱤ ᱢᱚᱡᱽ᱾ ᱟᱹᱰᱤ ᱢᱚᱡᱮᱢ ᱵᱩᱡ ᱮᱫᱟᱢ? ᱦᱳᱭ᱾ ᱟᱨ ᱱᱩᱱᱟᱹᱜ ᱜᱟᱱ ᱠᱚ ᱟᱢ ᱠᱚ ᱮᱥᱮᱫ ᱟᱠᱟᱫ ᱢᱮᱭᱟ ᱠᱚ, ᱛᱚ ᱚᱱᱟ ᱨᱮᱭᱟᱜ ᱯᱷᱤᱞᱤᱝ ᱪᱮᱫ ᱞᱮᱠᱟ ᱯᱷᱟᱥᱴ ᱴᱟᱭᱤᱢ? ᱢᱚᱡᱽ ᱜᱮ᱾ ᱫᱚᱢᱮ ᱢᱚᱡᱽ᱾ ᱟᱹᱰᱤ ᱨᱟᱹᱥᱠᱟᱹ᱾ ᱟᱨ ᱮᱵᱟᱨᱮ ᱱᱤᱛᱚᱜ ᱫᱚ ᱠᱩᱱᱟᱞ ᱴᱷᱮᱱ ᱵᱚᱱ ᱪᱟᱞᱟᱜᱼᱟ᱾ ᱠᱩᱱᱟᱞ, ᱠᱩᱱᱟᱞ᱾ ᱯᱩᱪᱷᱤ, ᱯᱩᱪᱷᱤ᱾ ᱱᱤᱛᱚᱜ ᱵᱚᱱ ᱦᱮᱡ ᱟᱠᱟᱱᱟ ᱵᱟᱹᱵᱩ ᱠᱩᱱᱟᱞ ᱴᱷᱮᱱ᱾ ᱠᱩᱱᱟᱞ, ᱵᱟᱹᱵᱩ ᱠᱩᱱᱟᱞ, ᱢᱟᱥᱮ ᱪᱮᱫ ᱞᱮᱠᱟᱢ ᱵᱩᱡᱮᱫ ᱛᱟᱵᱚᱱᱟ? ᱫᱚᱢᱮ ᱢᱩᱪᱩ ᱢᱩᱪᱩ ᱜᱮ ᱞᱟᱸᱫᱟᱭᱮᱫᱟ ᱮᱱᱟᱱ ᱠᱷᱚᱡ ᱫᱚᱢᱮ, ᱢᱟᱱᱮ ᱠᱷᱟᱹᱞᱤ ᱠᱩᱲᱤ ᱜᱤᱫᱽᱨᱟᱹ ᱜᱮᱠᱚ ᱟᱢ ᱠᱚ ᱥᱟᱵ ᱟᱠᱟᱫ ᱢᱮᱭᱟ ᱠᱚ᱾ ᱪᱮᱫ ᱵᱮᱯᱟᱨ ᱛᱟᱢ ᱞᱟᱹᱭ ᱢᱮᱥᱮ? ᱩᱱᱟᱹᱜ ᱠᱩᱲᱤ ᱜᱤᱫᱽᱨᱟᱹ ᱜᱮᱢ ᱡᱚᱛᱚᱢ ᱡᱷᱟᱹᱞᱤ ᱤᱫᱤ ᱞᱮᱠᱷᱟᱱ ᱟᱞᱮ ᱫᱚᱞᱮ ᱪᱮᱫ? ᱚᱱᱠᱟᱱ ᱠᱟᱛᱷᱟ ᱫᱚ ᱵᱟᱝ ᱠᱟᱱᱟ᱾ ᱮᱠᱪᱩᱭᱮᱞᱤ ᱡᱟᱦᱟᱸ ᱱᱤᱛᱚᱜ ᱯᱷᱤᱞᱢ ᱡᱟᱦᱟᱸ ᱨᱤᱞᱤᱡᱽ ᱠᱟᱱ ᱛᱟᱵᱚᱱᱟ, ᱯᱷᱤᱞᱢ ᱥᱮᱨᱢᱟ ᱯᱟᱹᱨᱤ, ᱦᱳᱭ, ᱚᱱᱟ ᱤᱫᱤ ᱠᱟᱛᱮ ᱟᱹᱰᱤ ᱨᱟᱹᱥᱠᱟᱹ ᱠᱚ ᱵᱩᱡᱷᱟᱹᱣ ᱠᱟᱜᱼᱟ, ᱚᱱᱟ ᱠᱚ ᱥᱟᱨᱦᱟᱣ ᱤᱧ ᱠᱟᱱᱟ᱾ ᱟᱫᱚ ᱚᱱᱟ ᱥᱟᱨᱦᱟᱣ ᱜᱤᱧ ᱟᱛᱟᱝ ᱫᱟᱨᱟᱢᱮᱫ ᱛᱟᱠᱚᱣᱟ᱾ ᱟᱹᱰᱤ ᱨᱟᱹᱥᱠᱟᱹ, ᱟᱹᱰᱤ ᱨᱟᱹᱥᱠᱟᱹ, ᱟᱹᱰᱤ ᱨᱟᱹᱥᱠᱟᱹ᱾ ᱚᱱᱟ ᱨᱟᱹᱥᱠᱟᱹ ᱡᱟᱦᱟᱸ ᱠᱚ ᱨᱟᱹᱥᱠᱟᱹ ᱠᱟᱱᱟ, ᱚᱱᱟ ᱨᱟᱹᱥᱠᱟᱹ ᱤᱧ ᱵᱩᱡᱷᱟᱹᱣᱟ᱾ ᱯᱨᱤᱢᱤᱭᱟᱨ ᱯᱚᱨᱮ ᱢᱚᱱᱮ ᱦᱚᱭ ᱯᱷᱟᱥᱴ ᱴᱟᱭᱤᱢ ᱱᱚᱰᱮ ᱵᱚᱱ ᱥᱳᱭ ᱫᱟᱵᱚᱱ ᱥᱚᱢᱯᱨᱤᱛᱤ ᱵᱷᱚᱵᱚᱱ ᱵᱟᱱᱯᱩᱨ ᱨᱮ᱾ ᱛᱚ ᱱᱚᱰᱮᱱᱟᱜ ᱯᱷᱤᱰᱵᱮᱠ ᱪᱮᱫ ᱞᱮᱠᱟ ᱟᱢᱮᱢ ᱵᱩᱡᱽ ᱮᱫᱟ? ᱟᱹᱰᱤ ᱵᱷᱟᱜᱮ, ᱱᱚᱝᱠᱟ ᱜᱮ ᱟᱥᱟᱢ ᱨᱮᱦᱚᱸ ᱥᱮᱨᱢᱟ ᱯᱟᱹᱨᱤ ᱜᱮ ᱚᱸᱰᱮ ᱵᱷᱟᱜᱮ ᱨᱮᱥᱯᱚᱱᱥ ᱛᱟᱦᱮᱸ ᱠᱟᱱᱟ᱾ ᱥᱮᱠᱮᱱᱰ ᱱᱚᱜᱼᱚᱭ ᱞᱤᱧ ᱧᱮᱞᱟ ᱟᱥᱟᱱᱥᱳᱞ ᱨᱮᱦᱚᱸ ᱟᱹᱰᱤ ᱵᱷᱟᱜᱮ, ᱟᱹᱰᱤ ᱟᱹᱰᱤ ᱵᱮᱥ᱾ ᱟᱫᱚ ᱱᱤᱛᱚᱜ ᱫᱚ ᱛᱤᱱᱟᱹᱜ ᱠᱚ ᱠᱩᱥᱤᱭᱟᱜ ᱠᱟᱱᱟ ᱚᱰᱤᱭᱮᱱᱥ ᱪᱮᱛᱟᱱ ᱨᱮ ᱵᱚᱱ ᱫᱚᱦᱚ ᱠᱟᱜᱼᱟ᱾ ᱮᱠᱫᱚᱢ, ᱮᱠᱫᱚᱢ᱾ ᱟᱹᱰᱤ ᱨᱟᱹᱥᱠᱟᱹ ᱜᱮ᱾ ᱱᱤᱛᱚᱜ ᱫᱚ ᱠᱩᱱᱟᱞ ᱵᱟᱹᱵᱩ ᱥᱟᱶ ᱵᱚᱱ ᱜᱟᱞᱢᱟᱨᱟᱣ ᱠᱮᱫᱟ, ᱱᱤᱛᱚᱜ ᱠᱤᱪᱷᱩ ᱚᱰᱤᱭᱮᱱᱥ ᱥᱟᱶ ᱵᱚᱱ ᱜᱟᱞᱢᱟᱨᱟᱣᱟ, ᱚᱰᱤᱭᱮᱱᱥ ᱥᱟᱶ ᱵᱚᱱ ᱧᱮᱞ ᱟᱵᱚᱱ ᱪᱮᱫ ᱞᱮᱠᱟ ᱩᱱᱠᱩ ᱠᱚ ᱯᱷᱤᱰᱵᱮᱠ ᱪᱮᱫ ᱞᱮᱠᱟ ᱠᱟᱱᱟ᱾ Audience, audience, audience. ᱱᱤᱛᱚᱜ ᱫᱚ ᱢᱟᱹᱭ ᱵᱤᱴᱤ ᱛᱟᱠᱚ ᱵᱚᱱ ᱧᱟᱢ ᱟᱠᱟᱫ ᱠᱚᱣᱟ ᱱᱚᱰᱮ, ᱠᱤᱪᱷᱩ ᱢᱟᱹᱭ ᱵᱤᱴᱤ ᱛᱟᱠᱚ ᱢᱮᱱᱟᱜ ᱠᱚᱣᱟ᱾ ᱟᱫᱚ ᱱᱩᱱᱟᱹᱜ ᱢᱚᱡᱽ ᱠᱚ ᱧᱮᱞ ᱠᱮᱫᱟ ᱠᱚ ᱩᱱᱠᱩ, ᱞᱟᱹᱭ ᱞᱟᱹᱜᱤᱫ ᱠᱳᱱᱳ ᱣᱟᱨᱰ ᱵᱟᱹᱱᱩᱜ ᱛᱟᱠᱚᱣᱟ᱾ ᱠᱤᱪᱷᱩ ᱫᱚᱠᱚ ᱫᱟᱹᱲ ᱠᱮᱫᱟ ᱠᱚ᱾ ᱟᱫᱚ ᱱᱚᱰᱮ ᱟᱨ ᱢᱤᱫᱴᱮᱡ ᱢᱟᱹᱭ ᱵᱚᱱ ᱧᱟᱢ ᱟᱠᱟᱫᱮᱭᱟ ᱵᱚᱱ᱾ ᱢᱟᱹᱭ, ᱟᱢ ᱪᱮᱫ ᱞᱮᱠᱟᱢ ᱵᱩᱡᱽ ᱠᱮᱫᱟ ᱱᱚᱣᱟ ᱥᱮᱨᱢᱟ ᱯᱩᱨᱤ ᱧᱮᱞ ᱠᱟᱛᱮ? ᱫᱚᱢᱮ ᱱᱟᱯᱟᱭ᱾ ᱫᱚᱢᱮ ᱱᱟᱯᱟᱭ᱾ ᱟᱫᱚ ᱱᱚᱣᱟ ᱫᱚ ᱢᱟᱱᱮ ᱥᱟᱱᱛᱟᱲᱤ ᱥᱤᱱᱮᱢᱟ ᱯᱨᱚᱛᱷᱚᱢᱮᱢ ᱧᱮᱞ ᱮᱫᱟ ᱥᱮ ᱱᱚᱣᱟ ᱞᱟᱦᱟᱢ ᱧᱮᱞ ᱵᱟᱲᱟ ᱟᱠᱟᱫᱟ? ᱵᱟᱝ, ᱤᱧ ᱯᱨᱚᱛᱷᱚᱢᱤᱧ ᱧᱮᱞ ᱮᱫᱟ᱾ ᱯᱨᱚᱛᱷᱚᱢᱮᱢ ᱧᱮᱞ ᱮᱫᱟ᱾ ᱛᱚ ᱯᱨᱚᱛᱷᱚᱢ ᱧᱮᱞ ᱨᱮᱭᱟᱜ ᱯᱷᱟᱨᱥᱴ ᱮᱠᱥᱯᱤᱨᱤᱭᱮᱱᱥ ᱪᱮᱫ ᱞᱮᱠᱟ ᱠᱟᱱᱟ, ᱠᱟᱹᱴᱤᱡ ᱡᱩᱫᱤᱢ ᱞᱟᱹᱭ ᱟᱞᱮᱭᱟ? ᱟᱹᱰᱤ ᱱᱟᱯᱟᱭ ᱜᱤᱧ ᱵᱩᱡᱽ ᱠᱮᱫᱟ᱾ ᱟᱹᱰᱤ ᱱᱟᱯᱟᱭ ᱜᱮ᱾ ᱟᱹᱰᱤ ᱨᱟᱹᱥᱠᱟᱹ ᱠᱟᱛᱷᱟ᱾ ᱢᱟᱹᱭ ᱡᱟᱦᱟᱸ ᱞᱮᱠᱟ ᱦᱮᱡ ᱟᱠᱟᱱ ᱛᱟᱵᱚᱱᱟ, ᱯᱷᱟᱨᱥᱴ ᱫᱚᱨᱥᱚᱠ ᱠᱟᱱᱟᱭ ᱱᱚᱣᱟ ᱥᱟᱱᱛᱟᱲᱤ ᱢᱩᱵᱷᱤ ᱨᱮᱱ, ᱱᱚᱣᱟ ᱥᱮᱨᱢᱟ ᱯᱟᱹᱨᱤ ᱨᱮᱱ ᱫᱚ ᱵᱟᱝ, ᱥᱩᱫᱷᱩ ᱮᱠᱫᱚᱢ ᱥᱟᱱᱛᱟᱲᱤ ᱢᱩᱵᱷᱤ ᱨᱮᱱ᱾ ᱱᱚᱣᱟ ᱞᱟᱦᱟ ᱦᱚᱸ ᱟᱭᱢᱟ ᱢᱩᱵᱷᱤ ᱠᱚ ᱪᱟᱹᱞᱩ ᱟᱠᱟᱱᱟ, ᱢᱮᱱᱠᱷᱟᱱ ᱱᱚᱣᱟ ᱨᱮᱱ ᱯᱷᱟᱨᱥᱴ ᱫᱚᱨᱥᱚᱠ ᱦᱤᱥᱟᱹᱵ ᱛᱮᱵᱚᱱ ᱧᱮᱞ ᱠᱮᱫᱮᱭᱟ ᱵᱚᱱ᱾ ᱟᱹᱰᱤ ᱨᱟᱹᱥᱠᱟᱹ, ᱟᱹᱰᱤ ᱥᱟᱨᱦᱟᱣ᱾ ᱥᱟᱱᱟᱢ ᱠᱚᱜᱮ ᱱᱚᱝᱠᱟ ᱞᱟᱦᱟ ᱥᱮᱫ ᱦᱤᱡᱩᱜ ᱛᱟᱵᱚᱱ ᱯᱮ ᱟᱨ ᱧᱮᱞ ᱛᱟᱵᱚᱱ ᱯᱮ᱾